ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱨᱟ ᱟᱧᱪᱟᱞ᱾ ᱛᱚᱵᱮ ᱱᱚᱣᱟ ᱠᱟᱹᱦᱱᱤ ᱵᱚᱱ ᱮᱦᱚᱵ ᱞᱮᱜᱮ᱾ ᱪᱟᱹᱛ ᱵᱟᱹᱭᱥᱟᱹᱠᱷ ᱫᱤᱱ ᱛᱟᱦᱮᱸ ᱠᱟᱱᱟ᱾ ᱵᱟᱹᱭᱥᱟᱹᱠᱷ ᱛᱚᱨᱟ ᱠᱷᱚᱱ ᱜᱮ ᱞᱚᱞᱚ ᱦᱚᱭ ᱵᱟᱹᱨᱰᱩ ᱚᱴᱟᱝ ᱨᱟᱠᱟᱵ ᱤᱫᱤᱜ ᱠᱟᱱᱟ ᱥᱮᱨᱢᱟ ᱯᱮᱨᱮᱡ᱾ ᱢᱚᱱᱮ ᱨᱮ ᱪᱮᱫ ᱪᱚᱝ ᱦᱮᱡ ᱟᱫᱮᱭᱟ ᱥᱳᱱᱟ ᱢᱩᱨᱢᱩ ᱫᱚ᱾ ᱥᱮᱸᱫᱽᱨᱟᱭ ᱥᱟᱯᱲᱟᱣ ᱚᱰᱚᱠ ᱮᱱᱟ᱾ ᱥᱟᱹᱨᱫᱤ ᱥᱤᱛᱩᱝ ᱛᱤᱨᱮ ᱟᱜ ᱥᱟᱨ ᱥᱟᱵ ᱠᱟᱛᱮ ᱟᱨᱟᱜ ᱵᱩᱨᱩ ᱥᱮᱫ ᱜᱮ ᱢᱚᱰᱷᱟᱭᱮᱱᱟᱭ᱾ ᱟᱨᱟᱜ ᱵᱩᱨᱩ ᱨᱮ ᱫᱚ ᱧᱩᱛ ᱧᱩᱦᱩᱢ ᱛᱚᱨᱟ ᱠᱷᱚᱱ ᱜᱮ ᱦᱩᱰᱤᱧ ᱢᱟᱨᱟᱝ ᱡᱤᱣᱤ ᱡᱚᱱᱛᱩ ᱟᱨ ᱡᱟᱱᱣᱟᱨ ᱠᱚ ᱫᱟᱜ ᱧᱩ ᱠᱚ ᱟᱬᱜᱚᱱᱟ ᱵᱟᱦᱟ ᱡᱷᱟᱨᱱᱟ ᱛᱮ᱾ ᱟᱠᱚᱣᱟᱜ ᱛᱮᱛᱟᱝ ᱠᱚ ᱢᱟᱨᱠᱚᱛ ᱤᱫᱤᱭᱟ᱾ ᱥᱳᱱᱟ ᱢᱩᱨᱢᱩ ᱫᱚ ᱥᱮᱸᱫᱽᱨᱟ ᱟᱹᱲᱤᱥ ᱛᱮ ᱢᱚᱱᱮ ᱨᱮ ᱞᱚᱞᱚ ᱦᱚᱭ ᱥᱤᱛᱩᱝ ᱨᱮᱭᱟᱜ ᱮᱞᱟᱝ ᱛᱮ ᱜᱚᱥᱚ ᱛᱚᱞᱢᱚᱞ ᱟᱠᱟᱱ ᱡᱤᱣᱤ ᱦᱚᱲᱢᱚ ᱡᱤᱣᱤ ᱨᱮᱱᱟᱝ ᱛᱮᱛᱟᱝ ᱢᱟᱨᱠᱚᱛ ᱞᱟᱹᱜᱤᱫ ᱟᱬᱜᱚᱭᱮᱱᱟᱭ ᱵᱟᱦᱟ ᱡᱷᱟᱨᱱᱟ ᱛᱮᱜᱮ᱾ ᱟᱸᱡᱽᱞᱮ ᱯᱮᱨᱮᱡ ᱠᱮᱜᱼᱟᱭ, ᱧᱩ ᱟᱱᱟᱭ ᱫᱟᱜ, ᱛᱮᱛᱟᱝ ᱮ ᱢᱟᱨᱠᱚᱛ ᱠᱮᱜᱼᱟ᱾ ᱨᱩᱣᱟᱹᱲ ᱪᱟᱞᱟᱜ ᱠᱟᱱᱟᱭ᱾ ᱟᱡᱟᱜ ᱨᱩᱣᱟᱹᱲ ᱦᱚᱨ ᱨᱮ ᱟᱪᱠᱟ ᱜᱮ ᱥᱟᱹᱨᱫᱤ ᱥᱤᱛᱩᱝ ᱨᱮ ᱵᱤᱡᱚᱲ ᱯᱚᱛᱟᱢ ᱞᱮᱠᱟ ᱠᱩᱠᱩ ᱰᱩᱵᱩᱨ ᱥᱮᱨᱮᱧ ᱨᱟᱦᱟᱭ ᱟᱸᱡᱚᱢ ᱧᱟᱢ ᱠᱮᱜᱼᱟ᱾ ᱟᱸᱡᱚᱢ ᱧᱟᱢ ᱥᱟᱶᱛᱮ ᱜᱚᱥᱚ ᱛᱚᱞᱢᱚᱞ ᱟᱠᱟᱱ ᱦᱚᱲᱢᱚ ᱯᱷᱟᱹᱰᱜᱟᱹᱨ ᱟᱹᱨᱩᱭᱮᱱᱟ ᱛᱟᱭ᱾ ᱥᱮᱨᱮᱧ ᱨᱟᱦᱟ ᱨᱮᱭᱟᱜ ᱢᱚᱡᱽ ᱦᱮᱲᱮᱢ ᱥᱤᱵᱤᱞ ᱟᱴᱠᱟᱨ ᱜᱚᱫ ᱠᱮᱫᱟᱭ᱾ ᱢᱚᱱᱮ ᱫᱟᱲᱮ ᱠᱮᱫᱟᱭ ᱥᱮᱨᱮᱧ ᱨᱟᱦᱟᱭ ᱟᱸᱡᱚᱢ ᱞᱟᱹᱜᱤᱫ᱾ ᱟᱛᱮᱱ ᱟᱛᱮᱱ ᱛᱮ ᱵᱟᱹᱭ ᱵᱟᱹᱭ ᱛᱮ ᱥᱮᱨᱮᱧ ᱨᱟᱦᱟ ᱢᱩᱪᱟᱹᱫ ᱤᱫᱤᱭᱮᱱᱟ᱾ ᱥᱟᱹᱨᱫᱤ ᱥᱤᱛᱩᱝ ᱨᱮᱱᱟᱜ ᱞᱚᱞᱚ ᱟᱛᱟᱨ ᱨᱮ ᱠᱟᱱᱟ᱾ ᱩᱢᱩᱞ ᱟᱞᱦᱟ ᱦᱚᱸ ᱫᱟᱱᱟᱝ ᱤᱫᱤᱭᱮᱱᱟ᱾ ᱥᱳᱱᱟ ᱢᱮᱫᱦᱟ ᱠᱷᱚᱱ ᱥᱤᱛᱩᱝ ᱛᱮ ᱡᱷᱤᱨᱤ ᱡᱷᱤᱨᱤ ᱢᱮᱫ ᱫᱟᱜ ᱛᱟᱭ ᱡᱚᱨᱚᱜ ᱠᱟᱱᱟ᱾ ᱟᱫᱚ ᱫᱚᱥᱟᱨ ᱦᱤᱞᱳᱜ ᱦᱚᱸ ᱡᱟᱣ ᱫᱤᱱ ᱞᱮᱠᱟᱜᱮ ᱛᱤ ᱨᱮ ᱟᱜ ᱥᱟᱨ ᱥᱟᱵ ᱠᱟᱛᱮ ᱚᱰᱚᱠ ᱮᱱᱟᱭ ᱥᱮᱸᱫᱽᱨᱟ ᱵᱤᱨ ᱛᱮ᱾ ᱪᱮᱬᱮ ᱥᱮᱸᱫᱽᱨᱟ ᱪᱟᱞᱟᱣ ᱪᱟᱞᱟᱣ ᱛᱩᱞᱩᱡ ᱜᱮ ᱛᱟᱭᱚᱢ ᱥᱮᱫ ᱮ ᱠᱚᱭᱚᱜ ᱨᱩᱣᱟᱹᱲ ᱠᱮᱜᱼᱟ᱾ ᱧᱮᱞᱮᱭᱟᱭ ᱢᱤᱫ ᱠᱩᱲᱤ ᱦᱚᱯᱚᱱ ᱯᱟᱸᱡᱟ ᱟᱠᱟᱫᱮᱭᱟᱭ ᱢᱟᱲᱟᱝ ᱨᱮᱱᱟᱜ ᱟᱲᱮ ᱱᱟᱲᱟᱝ ᱨᱮ᱾ ᱛᱤᱸᱜᱩᱭᱮᱱᱟᱭ ᱥᱳᱱᱟ ᱞᱟᱲᱮᱭᱟ ᱵᱟᱨᱮ ᱫᱟᱨᱮ ᱵᱩᱴᱟᱹ ᱨᱮ ᱡᱟᱣ ᱫᱤᱱ ᱞᱮᱠᱟᱜᱮ᱾ ᱦᱮᱡ ᱥᱩᱨ ᱮᱱᱟᱭ ᱥᱟᱶᱛᱮ ᱧᱮᱞᱮᱭᱟ ᱟᱡᱤᱡ ᱡᱤᱣᱤ ᱡᱩᱨᱤ ᱜᱮ᱾ ᱛᱟᱭᱚᱢ ᱛᱮ ᱥᱳᱱᱟᱭ ᱢᱮᱱ ᱜᱚᱫ ᱠᱮᱜᱼᱟ, "ᱢᱟᱹᱭ ᱵᱟᱦᱟ, ᱦᱚᱞᱟ ᱫᱚ ᱟᱢᱜᱮᱢ ᱛᱟᱦᱮᱸ ᱠᱟᱱᱟ?" ᱟᱹᱴᱩ ᱯᱟᱹᱴᱩᱭ ᱨᱚᱲ ᱜᱚᱫ ᱠᱮᱫᱟ, "ᱟᱢᱟᱜ ᱥᱮᱨᱮᱧ ᱨᱟᱦᱟ ᱜᱤᱧ ᱟᱸᱡᱚᱢ ᱞᱟᱜᱼᱟ ᱯᱟᱞᱮᱫ᱾" ᱟᱨᱦᱚᱸ ᱫᱚᱦᱲᱟ ᱵᱟᱦᱟᱭ ᱢᱮᱱ ᱞᱮᱫ, "ᱦᱳᱭ, ᱤᱧ ᱜᱤᱧ ᱛᱟᱦᱮᱸ ᱠᱟᱱᱟ, ᱤᱧᱟᱹᱜ ᱜᱮ ᱥᱮᱨᱮᱧ ᱨᱟᱦᱟ᱾" ᱵᱚᱛᱚᱨ ᱥᱟᱛᱟᱨᱮ ᱞᱟᱹᱭ ᱜᱚᱫ ᱠᱮᱫᱟ᱾ ᱟᱫᱚ ᱥᱚᱱᱟᱭ ᱢᱮᱱ ᱠᱮᱫᱟ, "ᱪᱮᱫᱟᱜ ᱱᱚᱝᱠᱟ ᱫᱚ ᱦᱟᱦᱟᱲᱟ?" ᱵᱟᱦᱟᱭ ᱢᱮᱱ ᱜᱚᱫ ᱠᱮᱫᱟ, "ᱱᱟᱹᱨᱤ ᱨᱚᱦᱚᱲ ᱯᱚᱥᱟᱜᱚᱜ ᱠᱟᱱ ᱞᱮᱠᱟᱧ ᱟᱹᱭᱠᱟᱹᱣᱮᱫᱼᱟ ᱫᱟᱫᱟ ᱯᱟᱞᱮᱱ᱾" ᱮᱱᱦᱚᱸ ᱡᱟᱣ ᱫᱤᱱ ᱞᱮᱠᱟᱜᱮ ᱛᱟᱨᱟ ᱟᱧᱪᱟᱨ ᱟᱴᱮᱫ ᱠᱟᱛᱮ ᱫᱩᱲᱩᱵ ᱮᱱᱟᱭ ᱥᱚᱱᱟ ᱥᱩᱨ ᱛᱮ ᱟᱨ ᱵᱚᱦᱚᱜ ᱮ ᱠᱩᱠᱩ ᱰᱩᱵᱩᱨ ᱟᱛᱮ ᱛᱷᱤᱨ ᱮᱱᱟᱭ᱾ ᱥᱚᱱᱟ ᱫᱚ ᱟᱴᱚ ᱯᱟᱴᱚ ᱵᱚᱦᱚᱜ ᱮ ᱨᱟᱠᱟᱵ ᱠᱮᱫᱟ᱾ ᱨᱟᱠᱟᱵ ᱥᱟᱶᱛᱮ ᱧᱮᱞ ᱠᱮᱫᱟᱭ ᱵᱚᱦᱚᱜ ᱨᱮ ᱛᱟᱞᱟ ᱦᱚᱨᱟᱥᱤ ᱨᱮ ᱵᱚᱦᱚᱜ ᱨᱮ ᱛᱟᱭ ᱥᱤᱸᱫᱩᱨ, ᱵᱟᱦᱟ ᱥᱤᱸᱫᱩᱨ ᱟᱛᱮ ᱟᱨ ᱞᱮᱸᱜᱟ ᱛᱤ ᱨᱮ ᱢᱮᱲᱦᱮᱫ ᱥᱟᱠᱚᱢ᱾ ᱮᱱᱦᱚᱸ ᱠᱩᱞᱤ ᱠᱮᱫᱮ ᱜᱮ ᱵᱟᱦᱟ, "ᱱᱚᱣᱟ ᱫᱚ ᱪᱤᱠᱟ ᱠᱮᱜᱼᱟ?" ᱟᱫᱚ ᱵᱟᱦᱟ ᱢᱮᱫ ᱫᱟᱜ ᱡᱚᱫ ᱡᱚᱫ ᱟᱛᱮ ᱢᱮᱱ ᱠᱮᱫᱟᱭ, "ᱫᱟᱫᱟ, ᱛᱚᱯᱚᱞ ᱞᱮᱱᱟ ᱞᱟᱝ ᱛᱟᱞᱟᱝ ᱢᱚᱱᱮ ᱡᱤᱣᱤ, ᱛᱟᱨᱟ ᱟᱧᱪᱟᱨ ᱜᱟᱹᱴ ᱠᱟᱛᱮ ᱥᱟᱹᱠᱷᱤ ᱞᱟᱝ ᱫᱚᱦᱚ ᱞᱮᱫᱮᱭᱟ ᱱᱩᱭ ᱞᱟᱲᱮᱭᱟ ᱵᱟᱨᱮ ᱫᱟᱨᱮ ᱜᱮ, ᱟᱞᱟᱝᱟᱜ ᱡᱤᱣᱤᱫ ᱡᱤᱵᱚᱱ ᱠᱷᱟᱹᱛᱤᱨ ᱫᱤᱱ ᱦᱟᱹᱵᱤᱡ᱾ ᱢᱮᱱᱠᱷᱟᱱ ᱛᱮᱦᱮᱧ ᱚᱱᱟ ᱛᱚᱞᱚᱱ ᱛᱚᱯᱚᱞ ᱟᱠᱟᱱ ᱡᱟᱹᱲᱤ ᱱᱟᱹᱲᱤ ᱞᱮᱠᱟ ᱨᱟᱪᱟᱜ ᱛᱚᱯᱟᱜ ᱠᱟᱱᱟ ᱵᱟᱦᱟ ᱢᱟᱹᱭ᱾" ᱢᱩᱪᱟᱹᱫ ᱥᱟᱶᱛᱮ ᱨᱟᱜ ᱫᱷᱩᱨᱟᱹᱣ ᱮᱱᱟᱭ᱾ ᱥᱚᱱᱟᱭ ᱢᱮᱱ ᱠᱮᱜᱼᱟ, "ᱵᱟᱦᱟ, ᱟᱢᱟᱜ ᱱᱩᱱᱟᱹᱜ ᱪᱟᱸᱰᱮ ᱱᱩᱱᱟᱹᱜ ᱞᱟᱜᱟᱱ ᱤᱧ ᱵᱟᱹᱜᱤ ᱠᱟᱛᱮᱫ ᱚᱰᱚᱠ ᱪᱟᱞᱟᱜ ᱢᱮᱱᱛᱮ ᱤᱧᱟᱹᱜ ᱩᱭᱦᱟᱹᱨ ᱫᱚ ᱵᱟᱝᱜᱮ ᱛᱟᱦᱮᱸ ᱠᱟᱱᱟ᱾ ᱤᱱᱟᱹᱜ ᱫᱩᱞᱟᱹᱲ ᱛᱟᱦᱮᱱ ᱛᱩᱞᱩᱡ ᱨᱮᱦᱚᱸ ᱢᱚᱱᱮ ᱟᱹᱡᱟᱹᱲᱤ ᱞᱮᱠᱟ ᱛᱤᱥ ᱨᱮᱦᱚᱸ ᱟᱢᱟᱜ ᱵᱟᱯᱞᱟ ᱠᱟᱛᱷᱟ ᱵᱟᱝᱜᱮᱢ ᱞᱟᱹᱭ ᱟᱹᱫᱤᱧᱟ᱾ ᱱᱚᱣᱟ ᱠᱷᱚᱱ ᱦᱟᱦᱟᱲᱟ ᱪᱮᱫ ᱦᱩᱭ ᱫᱟᱲᱮᱭᱟᱜᱼᱟ? ᱵᱟᱦᱟ, ᱟᱨ ᱵᱟᱹᱲᱛᱤ ᱡᱟᱦᱟᱱᱟᱜ ᱵᱟᱞᱟᱝ ᱵᱤᱞᱚᱢᱟ ᱠᱟᱛᱮᱫ ᱫᱮᱞᱟ ᱡᱟᱦᱟᱸ ᱥᱮᱫ ᱜᱮᱞᱟᱝ ᱧᱤᱨ ᱪᱟᱞᱟᱜ᱾" ᱟᱹᱴᱩ ᱯᱟᱹᱴᱩ ᱥᱚᱱᱟᱭ ᱢᱮᱱ ᱠᱮᱫᱟ, "ᱟᱞᱚᱢ ᱨᱟᱜᱟ, ᱱᱚᱝᱠᱟ ᱫᱚ ᱪᱮᱠᱟᱛᱮ ᱦᱩᱭ ᱫᱟᱲᱮᱭᱟᱜᱼᱟ? ᱵᱟᱞᱟᱝ ᱧᱤᱨᱟ, ᱟᱞᱟᱝᱟᱜ ᱡᱤᱣᱤ ᱞᱤᱠᱷᱚᱱ ᱛᱚᱯᱚᱞ ᱵᱟᱹᱱᱩᱜ ᱟᱱᱟ᱾ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱢᱟᱹᱡᱷᱤ ᱢᱚᱬᱮ ᱦᱚᱲ ᱠᱚ ᱛᱚᱞ ᱟᱠᱟᱫ ᱟᱢᱟᱜ ᱛᱟᱨᱟ ᱟᱧᱪᱟᱨ ᱞᱩᱜᱽᱲᱤ᱾ ᱚᱲᱟᱜ ᱦᱚᱲ ᱨᱮ ᱟᱞᱚᱢ ᱨᱟᱜᱟ᱾ ᱫᱩ ᱚᱲᱟᱜ ᱛᱮ ᱨᱩᱣᱟᱹᱲ ᱪᱟᱞᱟᱜ ᱢᱮ᱾ ᱨᱟᱹᱦᱤ ᱰᱟᱹᱞᱤ ᱛᱮ ᱥᱮᱴᱮᱨ ᱟᱠᱟᱱ ᱚᱲᱟᱜ ᱫᱩᱣᱟᱹᱨ ᱨᱤᱱᱤᱡ ᱥᱚᱱᱚᱛ ᱯᱮᱲᱟ ᱥᱟᱹᱜᱩᱱ ᱮᱢᱮ ᱡᱟᱭᱡᱩᱜᱽ ᱞᱟᱹᱜᱤᱫ᱾ ᱫᱩᱞᱟᱹᱲ ᱮᱢᱮ ᱡᱤᱣᱤᱫ ᱵᱷᱳᱨ ᱮᱢᱮ᱾" ᱟᱞᱚᱢ ᱨᱟᱜᱟ, ᱢᱮᱫ ᱫᱟᱜ ᱟᱞᱚᱢ ᱡᱚᱨᱚᱭᱟ᱾ ᱫᱤᱥᱚᱢ ᱨᱮ ᱛᱟᱦᱮᱸ ᱞᱟᱹᱜᱤᱫ ᱥᱟᱶᱛᱟᱢ ᱧᱟᱢ ᱠᱮᱜᱼᱟ᱾ ᱥᱳᱱᱟ ᱱᱚᱣᱟ ᱢᱮᱱ ᱠᱟᱛᱮ ᱟᱡᱟᱜ ᱫᱷᱩᱛᱤ ᱟᱧᱪᱟᱨ ᱞᱩᱜᱽᱲᱤ ᱛᱮ ᱵᱚᱦᱚᱜ ᱢᱮᱫ ᱫᱟᱜ ᱡᱚᱨᱚᱜ ᱮᱴᱟᱜ ᱥᱮᱫ ᱠᱚᱭᱚᱜ ᱠᱟᱛᱮ᱾ ᱟᱹᱰᱤ ᱟᱹᱰᱤ ᱠᱟᱛᱷᱟ ᱨᱚᱯᱚᱲ ᱮᱱᱟ ᱠᱤᱱ, ᱢᱮᱱᱠᱷᱟᱱ ᱚᱠᱚᱭ ᱦᱚᱸ ᱚᱠᱚᱭ ᱛᱮ ᱵᱟᱝᱠᱤᱱ ᱥᱟᱢᱵᱲᱟᱜ ᱠᱟᱱᱟ᱾ ᱥᱳᱱᱟ ᱢᱚᱱᱮ ᱡᱤᱣᱤ ᱨᱮ ᱥᱮᱫᱟᱭ ᱢᱟᱨᱮ ᱠᱟᱛᱷᱟ ᱠᱚ ᱩᱭᱦᱟᱹᱨ ᱩᱭᱦᱟᱹᱨ ᱛᱮ ᱠᱟᱹᱦᱤᱥ ᱤᱫᱤᱭᱮᱱᱟᱭ ᱠᱟᱹᱡ ᱠᱟᱹᱡ ᱛᱮ᱾ ᱟᱡᱤᱡ ᱥᱚᱦᱟᱜᱤᱭᱟᱹ ᱨᱤᱱᱤᱡ ᱡᱤᱣᱤ ᱢᱤᱨᱩ ᱯᱷᱟᱹᱨᱜᱟᱹ ᱚᱰᱚᱠᱚᱜ ᱠᱟᱱᱟᱭ ᱠᱷᱟᱧᱪᱟᱨ ᱠᱷᱚᱱ᱾ ᱫᱤᱥᱟᱹ ᱜᱮ ᱵᱟᱭ ᱟᱹᱭᱠᱟᱹᱣ ᱞᱮᱫᱼᱟ᱾ ᱢᱚᱱᱮ ᱢᱚᱱᱮ ᱛᱮ ᱪᱮᱫ ᱠᱚᱪᱚᱭ ᱢᱮᱱ ᱡᱚᱝ ᱠᱟᱱᱟ᱾ ᱟᱸᱡᱚᱢᱮᱱᱟ, ᱱᱚᱣᱟ ᱦᱚᱲᱢᱚ ᱨᱮᱱᱟᱜ ᱜᱚᱲᱚᱱ ᱜᱮ ᱵᱟᱹᱱᱩᱜ ᱟᱱᱟ᱾ ᱟᱨ ᱱᱚᱣᱟ ᱦᱚᱲᱢᱚ ᱫᱚᱦᱚ ᱠᱟᱛᱮ ᱪᱮᱫ ᱤᱧ ᱪᱤᱠᱟᱹᱭᱟ? ᱥᱮᱫᱟᱭ ᱠᱟᱛᱷᱟ ᱩᱭᱦᱟᱹᱨ ᱩᱭᱦᱟᱹᱨ ᱛᱮ ᱵᱟᱹᱭ ᱵᱟᱹᱭ ᱛᱮ ᱥᱟᱨᱮ ᱨᱟᱠᱟᱵ ᱠᱮᱜᱼᱟ ᱟᱨ ᱯᱷᱮᱫ ᱟᱱᱟ ᱛᱟᱞᱟ ᱦᱚᱲᱢᱚ ᱨᱮ᱾ ᱧᱮᱞ ᱧᱮᱞ ᱛᱮ ᱥᱳᱱᱟᱣᱟᱜ ᱡᱤᱣᱤ ᱦᱚᱸ ᱪᱟᱞᱟᱣ ᱮᱱᱟ ᱵᱟᱦᱟᱣᱟᱜ ᱥᱟᱢᱟᱝ ᱨᱮ᱾ ᱢᱤᱞᱚᱱ ᱡᱩᱨᱤ ᱥᱳᱱᱟ ᱵᱟᱹᱜᱤᱭᱟᱫᱮ ᱡᱟᱭᱡᱩᱜᱽ ᱞᱟᱹᱜᱤᱫ᱾ ᱵᱟᱦᱟ ᱟᱹᱰᱤ ᱜᱮ ᱨᱟᱜ ᱦᱟᱞᱟᱝ ᱠᱮᱜᱼᱟᱭ, ᱢᱮᱱᱠᱷᱟᱱ ᱪᱤᱠᱟᱹᱭᱟᱭ? ᱵᱟᱹᱭ ᱵᱟᱹᱭ ᱛᱮ ᱢᱮᱱ ᱡᱚᱝ ᱠᱮᱫᱟᱭ, ᱵᱤᱫᱷᱤ ᱵᱤᱱᱛᱟᱹ ᱨᱮᱭᱟᱜ ᱠᱚᱞᱚᱢ ᱫᱚ ᱚᱠᱚᱭ ᱦᱚᱸ ᱵᱟᱝᱜᱮ ᱵᱚᱫᱚᱞ ᱠᱮᱭᱟ᱾ ᱱᱚᱥᱤᱵ ᱨᱮ ᱫᱚ ᱱᱚᱣᱟ ᱜᱮ ᱚᱞ ᱛᱟᱦᱮᱸ ᱛᱟᱞᱮ᱾ ᱟᱨ ᱪᱮᱫ ᱤᱧ ᱪᱤᱠᱟᱹᱭᱟ? ᱵᱟᱦᱟ ᱫᱚ ᱵᱟᱹᱜᱤᱭᱟᱫᱮᱭᱟᱭ ᱡᱟᱭᱡᱩᱜᱽ ᱞᱟᱹᱜᱤᱫ᱾ ᱟᱡᱤᱡ ᱢᱤᱞᱚᱱ ᱜᱟᱛᱮ ᱵᱟᱸᱫᱮᱭᱟᱠᱟᱱ ᱥᱟᱹᱲᱤ ᱞᱩᱜᱽᱲᱤ ᱨᱮᱱᱟᱜ ᱛᱟᱨᱟ ᱟᱧᱪᱟᱨ ᱪᱤᱨᱟᱹ ᱠᱟᱛᱮ ᱥᱳᱱᱟᱜ ᱵᱚᱦᱚᱜ ᱮ ᱯᱚᱴᱚᱢ ᱠᱮᱫᱟ ᱟᱨ ᱢᱚᱱᱮ ᱡᱤᱣᱤ ᱨᱮᱱᱟᱜ ᱥᱮᱫᱟᱭ ᱨᱚᱯᱚᱲ ᱠᱟᱛᱷᱟ ᱩᱭᱦᱟᱹᱨ ᱩᱭᱦᱟᱹᱨ ᱛᱮ ᱟᱹᱴᱩ ᱯᱟᱹᱴᱩ ᱫᱟᱹᱲ ᱠᱮᱜᱼᱟᱭ ᱚᱲᱟᱜ ᱛᱮ᱾ ᱧᱮᱞ ᱠᱚᱣᱟᱭ ᱵᱟᱹᱨᱭᱟᱹᱛ ᱠᱚᱦᱚᱸ ᱢᱮᱱᱟᱜ ᱠᱚᱜᱮᱭᱟ᱾ ᱟᱡ ᱵᱤᱫᱟᱹᱭ ᱞᱟᱹᱜᱤᱫ ᱛᱟᱺᱜᱤ ᱨᱮᱠᱚ ᱛᱟᱦᱮᱸ ᱠᱟᱱᱟ᱾ ᱚᱲᱟᱜ ᱜᱟᱸᱰᱮ ᱞᱮᱵᱮᱫ ᱥᱟᱶᱛᱮ ᱦᱤᱞᱤ ᱛᱮᱫ ᱮ ᱢᱮᱛᱟ ᱠᱮᱭᱟ, "ᱢᱟᱹᱭ, ᱚᱠᱟᱛᱮᱢ ᱪᱟᱞᱟᱣ ᱞᱮᱱᱟ?" ᱪᱮᱫ ᱦᱚᱸ ᱵᱟᱭ ᱞᱟᱹᱭ ᱞᱮᱜᱼᱟ᱾ ᱠᱩᱥᱩᱫ ᱠᱩᱥᱩᱫ ᱜᱮ ᱨᱟᱨᱟᱜ ᱮ ᱪᱷᱩᱴᱟᱹᱣ ᱮᱱᱟ᱾ ᱜᱚᱲᱚᱢ ᱮᱸᱜᱟᱛᱮ ᱦᱮᱡ ᱮᱱᱟ ᱵᱟᱦᱟ ᱥᱩᱨ ᱛᱮ᱾ ᱦᱮᱡ ᱥᱟᱶᱛᱮ ᱵᱩᱡᱷᱟᱹᱣ ᱮ ᱪᱷᱩᱴᱟᱹᱣ ᱮᱱᱟ ᱜᱚᱲᱚᱢ ᱠᱩᱲᱤ, "ᱟᱞᱚᱢ ᱨᱟᱜᱟ᱾ ᱠᱩᱲᱤ ᱦᱚᱯᱚᱱ ᱡᱟᱱᱟᱢ ᱫᱚ ᱮᱴᱟᱜ ᱚᱲᱟᱜ ᱜᱮ ᱢᱤᱫ ᱫᱤᱱ ᱵᱟᱝ ᱢᱤᱫ ᱫᱤᱱ ᱫᱤᱱ ᱪᱟᱞᱟᱣ ᱛᱮᱜᱮ ᱦᱩᱭᱩᱜᱼᱟ᱾ ᱤᱧ ᱦᱚᱸᱛᱚ ᱡᱟᱱᱟᱢ ᱚᱲᱟᱜ ᱵᱟᱹᱜᱤ ᱠᱟᱛᱮ ᱦᱮᱡ ᱟᱠᱟᱱᱟᱹᱧ ᱱᱚᱣᱟ ᱪᱟᱢᱯᱟᱜᱟᱲ ᱛᱮ᱾ ᱮᱴᱟᱜ ᱚᱲᱟᱜ ᱛᱮ ᱠᱩᱲᱤ ᱦᱚᱯᱚᱱ ᱪᱟᱞᱟᱣ ᱞᱮᱱ ᱮᱱᱟᱝ ᱜᱮ ᱫᱷᱟᱹᱨᱛᱤ ᱟᱭᱳᱣᱟᱜ ᱨᱤᱱ ᱦᱟᱞᱟᱜᱼᱟ᱾ ᱟᱨ ᱱᱚᱣᱟ ᱜᱮ ᱠᱟᱱᱟ ᱠᱩᱲᱤ ᱦᱚᱯᱚᱱᱟᱜ ᱫᱷᱚᱨᱚᱢ ᱫᱚ᱾" ᱮᱱᱦᱚᱸ ᱨᱟᱨᱟᱜ ᱠᱟᱱ ᱜᱮᱭᱟᱭ᱾ ᱵᱟᱦᱟ ᱫᱚ ᱢᱟ ᱞᱚᱜᱚᱱ ᱥᱟᱯᱲᱟᱜ ᱢᱮ, ᱵᱤᱫᱟᱹᱭ ᱢᱮᱭᱟᱞᱮ ᱪᱤᱨᱩᱜᱟᱲ ᱵᱟᱡᱟᱨ ᱛᱮ᱾ ᱟᱨᱦᱚᱸ ᱜᱚᱲᱚᱢ ᱮᱸᱜᱟᱛ ᱞᱟᱸᱫᱟ ᱥᱟᱛᱟᱞᱮ ᱢᱮᱱ ᱠᱮᱜᱼᱟ᱾ ᱵᱟᱦᱟ ᱟᱹᱰᱤ ᱜᱮ ᱨᱟᱜ ᱠᱮᱫᱼᱟ᱾ ᱜᱚᱲᱚᱢ ᱪᱮᱛᱟᱱ ᱛᱮ ᱦᱤᱰᱤᱨ ᱦᱤᱰᱤᱨ ᱢᱮᱫ ᱫᱟᱜ ᱡᱚᱨᱚᱭᱮᱱᱟ᱾ ᱛᱟᱨᱟ ᱟᱧᱪᱟᱨ ᱞᱚᱦᱚᱫ ᱪᱟᱵᱟᱭᱮᱱᱟ᱾ ᱤᱠᱷᱟᱹᱱ ᱪᱤᱠᱟᱹᱭᱟᱭ? ᱱᱮ ᱴᱟᱠᱟ ᱫᱤᱱ ᱯᱮᱲᱟ ᱞᱮ ᱤᱫᱤ ᱞᱮᱠᱷᱟᱱ ᱪᱤᱠᱟᱹ ᱜᱟᱱᱚᱜᱼᱟ? ᱪᱤᱨᱩᱜᱟᱲ ᱵᱟᱡᱟᱨ ᱛᱮ ᱟᱹᱰᱤ ᱡᱚᱜᱽ ᱡᱚᱢᱚᱡᱽ ᱨᱟᱹᱦᱤ ᱰᱟᱹᱞᱤ ᱛᱮ ᱦᱟᱱᱛᱮ ᱥᱚᱱᱟᱣᱟᱜ ᱜᱚᱡ ᱦᱚᱲᱢᱚ ᱦᱚᱸᱠᱚ ᱚᱰᱚᱠ ᱤᱫᱤ ᱠᱮᱜᱼᱟ᱾ ᱵᱟᱯᱞᱟ ᱛᱟᱭᱚᱢ ᱤᱫᱤ ᱨᱩᱣᱟᱹᱲ ᱟᱹᱜᱩ ᱨᱩᱣᱟᱹᱲ ᱠᱮᱫ ᱠᱤᱱᱟ ᱠᱚ᱾ ᱟᱹᱛᱩ ᱴᱚᱞᱟ ᱨᱤᱱ ᱠᱚᱲᱟ ᱠᱩᱲᱤ ᱥᱤᱥᱤᱨ ᱦᱟᱺᱰᱤ ᱧᱩ ᱠᱚ ᱦᱮᱡ ᱮᱱᱟ᱾ ᱮᱢ ᱠᱟᱛᱮ ᱠᱚ ᱵᱤᱫᱟᱹᱭ ᱠᱮᱫ ᱠᱚᱣᱟ᱾ ᱮᱠᱚ ᱜᱤᱨᱤᱭᱟ ᱠᱮᱫ ᱠᱤᱱᱟ ᱠᱚ, ᱢᱮᱱᱠᱷᱟᱱ ᱚᱱᱟ 9 ᱢᱟᱦᱟ ᱦᱚᱸ ᱯᱟᱨᱚᱢ ᱮᱱᱟ᱾ ᱵᱟᱦᱟ ᱠᱚ ᱤᱫᱤ ᱨᱩᱣᱟᱹᱲ ᱠᱮᱫᱮᱭᱟ ᱡᱟᱶᱟᱭ ᱚᱲᱟᱜ ᱪᱤᱨᱩ ᱱᱟᱜᱟᱨ ᱛᱮ᱾ ᱠᱤᱫᱩ ᱫᱟᱠᱟ ᱡᱚᱢ ᱵᱟᱲᱟ ᱠᱟᱛᱮ ᱥᱟᱱᱟᱢ ᱠᱚᱠᱚ ᱡᱟᱹᱯᱤᱫ ᱠᱮᱜᱼᱟ᱾ ᱡᱟᱹᱯᱤᱫ ᱥᱟᱲᱟ ᱥᱟᱹᱛᱤᱧ ᱚᱠᱛᱚ ᱛᱟᱞᱟ ᱧᱤᱫᱟᱹ ᱵᱮᱲᱟ ᱨᱮᱜᱮ ᱞᱟᱲᱮ ᱡᱚᱴᱮᱫ ᱟᱫᱮᱭᱟ ᱟᱡᱤᱡ ᱡᱤᱣᱤ ᱡᱩᱨᱤ ᱥᱟᱢᱚᱞ ᱦᱟᱸᱥᱫᱟᱜ ᱫᱚ᱾ ᱟᱹᱰᱤ ᱜᱮᱠᱚ ᱨᱟᱱ ᱢᱩᱨᱜᱟᱹᱱ ᱠᱮᱫᱮᱭᱟ, ᱟᱹᱰᱤ ᱜᱮᱠᱚ ᱚᱡᱷᱟ ᱢᱟᱹᱛᱤ ᱠᱮᱫᱮᱭᱟ, ᱢᱮᱱᱠᱷᱟᱱ ᱵᱟᱝᱜᱮ ᱵᱮᱥ ᱞᱮᱱᱟᱭ᱾ ᱡᱤᱣᱤ ᱵᱮᱲᱟ ᱨᱩᱣᱟᱹᱲ ᱵᱟᱝᱜᱮ ᱨᱩᱣᱟᱹᱲ ᱞᱮᱱᱟ ᱛᱟᱭ᱾ ᱡᱟᱭᱡᱩᱜᱽ ᱞᱟᱹᱜᱤᱫ ᱵᱟᱹᱜᱤᱭᱟᱫᱮᱭᱟ ᱫᱷᱟᱹᱨᱛᱤ ᱚᱛᱮᱛ ᱠᱷᱚᱱ ᱥᱟᱢᱚᱞ ᱫᱚ᱾ ᱟᱨ ᱠᱟᱭᱨᱟ ᱰᱷᱚᱸᱜᱟ ᱨᱮᱠᱚ ᱟᱹᱛᱩ ᱠᱮᱫᱮᱭᱟ ᱰᱟᱹᱨᱞᱟᱹ ᱜᱟᱰᱟ ᱨᱮ᱾ ᱵᱟᱦᱟ ᱫᱚ 10 ᱥᱮᱨᱢᱟ ᱦᱟᱹᱵᱤᱡ ᱡᱟᱶᱟᱭ ᱚᱲᱟᱜ ᱨᱮᱜᱮ ᱛᱟᱦᱮᱸ ᱠᱟᱱᱟᱭ᱾ ᱢᱤᱫ ᱫᱤᱱ ᱫᱚ ᱠᱩᱰᱟᱹᱢ ᱥᱮᱫ ᱨᱮ ᱫᱩᱲᱩᱵ ᱠᱟᱛᱮ ᱢᱚᱱᱮ ᱢᱚᱱᱮ ᱛᱮ ᱢᱮᱱ ᱡᱚᱝ ᱠᱟᱱᱟᱭ, "ᱪᱮᱫ ᱤᱧ ᱪᱤᱠᱟᱹᱭᱟ ᱱᱚᱰᱮ ᱫᱚ? ᱚᱠᱚᱭ ᱥᱟᱶ ᱤᱧ ᱛᱟᱦᱮᱱᱟ? ᱡᱟᱦᱟᱸᱭ ᱤᱧ ᱨᱤᱱ ᱠᱚ ᱛᱟᱦᱮᱸ ᱠᱟᱱᱟ, ᱥᱟᱱᱟᱢ ᱠᱚ ᱪᱟᱞᱟᱣ ᱮᱱᱟ, ᱤᱧ ᱦᱚᱸᱧ ᱪᱟᱞᱟᱜᱼᱟ᱾ ᱡᱟᱦᱟᱸ ᱥᱮᱫ ᱢᱮᱫ ᱞᱩᱛᱩᱨ ᱪᱟᱞᱟᱜᱼᱟ, ᱚᱱᱛᱮ ᱜᱤᱧ ᱪᱟᱞᱟᱜᱼᱟ᱾ ᱦᱚᱨ ᱜᱮ ᱦᱚᱨ ᱜᱮ ᱩᱫᱩᱜ ᱟᱹᱧᱟᱭ᱾ ᱞᱟᱦᱟᱜ ᱠᱟᱹᱧ ᱛᱟᱦᱮᱸ ᱜᱮ ᱮᱱᱟᱹᱧ᱾" ᱢᱤᱫ ᱫᱤᱱ ᱫᱚ ᱵᱟᱹᱭ ᱵᱟᱹᱭ ᱛᱮ ᱧᱩᱛ ᱧᱩᱦᱩᱢ ᱛᱚᱨᱟ ᱚᱰᱚᱠ ᱪᱟᱞᱟᱣ ᱮᱱᱟᱭ᱾ ᱠᱚᱭᱚᱜ ᱨᱩᱣᱟᱹᱲ ᱥᱟᱱᱟᱭᱮ ᱠᱟᱱᱟ ᱡᱟᱶᱟᱭ ᱚᱲᱟᱜ, ᱢᱮᱱᱠᱷᱟᱱ ᱵᱟᱝᱜᱮ ᱠᱚᱭᱚᱜ ᱨᱩᱣᱟᱹᱲ ᱫᱟᱲᱮᱭᱟᱜᱼᱟᱭ᱾ ᱡᱟᱱᱟᱢ ᱚᱲᱟᱜ ᱦᱮᱡ ᱮᱱᱟᱭ᱾ ᱦᱤᱞᱤ ᱫᱟᱫᱟ ᱵᱟᱝᱠᱤᱱ ᱵᱩᱜᱤᱭᱟᱫᱮᱭᱟ, ᱟᱹᱰᱤ ᱜᱮᱠᱤᱱ ᱮᱫᱽᱨᱮᱭᱟᱫᱮᱭᱟ᱾ ᱢᱤᱫ ᱫᱤᱱ ᱫᱚ ᱢᱚᱱᱮ ᱡᱤᱣᱤ ᱠᱟᱹᱦᱤᱥ ᱮᱱᱛᱮ ᱢᱚᱱᱮ ᱜᱚᱴᱟ ᱠᱟᱛᱮ ᱢᱮᱱ ᱡᱚᱝ ᱠᱟᱱᱟᱭ, ᱮᱠᱟᱞ ᱱᱚᱣᱟ ᱦᱚᱲᱢᱚ ᱫᱚ ᱪᱮᱫ ᱮ ᱪᱤᱠᱟᱹᱭᱟ, ᱪᱮᱫ ᱮ ᱠᱟᱹᱢᱤᱭᱟ? ᱟᱯᱟᱱ ᱟᱹᱯᱤᱱ ᱵᱚᱱ ᱦᱮᱡ ᱟᱠᱟᱱᱟ, ᱟᱯᱟᱱ ᱟᱹᱯᱤᱱ ᱵᱚᱱ ᱨᱩᱣᱟᱹᱲ ᱪᱟᱞᱟᱜᱼᱟ᱾ ᱚᱠᱚᱭ ᱦᱚᱸ ᱚᱠᱚᱭ ᱨᱤᱱ ᱵᱚᱱ ᱵᱟᱝ ᱠᱟᱱ ᱠᱟᱱᱟ᱾ ᱟᱹᱰᱤ ᱞᱮᱠᱟᱱ ᱠᱟᱛᱷᱟ ᱵᱟᱦᱟᱣᱟᱜ ᱢᱚᱱᱮ ᱨᱮ ᱜᱩᱨᱞᱟᱹᱣ ᱛᱟᱨᱠᱚ ᱨᱟᱠᱟᱵ ᱮᱱᱟ᱾ ᱡᱤᱣᱤ ᱨᱮ ᱛᱟᱠᱮᱨ ᱦᱟᱨᱠᱮᱛ ᱛᱟᱨᱠᱚ ᱛᱟᱞᱟ ᱦᱚᱲᱢᱚ ᱨᱮ ᱞᱟᱦᱟᱭᱮᱱᱟᱭ ᱢᱟᱲᱟᱝ ᱥᱮᱫᱟᱭ ᱢᱟᱨᱟᱝ ᱟᱦᱟᱨ ᱨᱮᱱᱟᱜ ᱞᱟᱲᱮᱭᱟ ᱵᱟᱨᱮ ᱫᱟᱨᱮ ᱵᱩᱴᱟᱹ ᱜᱮ᱾ ᱥᱮᱴᱮᱨ ᱥᱟᱶᱛᱮ ᱦᱟᱱᱛᱮ ᱱᱟᱛᱮ ᱠᱚᱭᱚᱜ ᱵᱟᱲᱟ ᱜᱚᱫ ᱠᱮᱜᱼᱟᱭ᱾ ᱫᱮᱡ ᱮᱱᱟᱭ ᱞᱟᱲᱮᱭᱟ ᱵᱟᱨᱮ ᱫᱟᱨᱮ ᱵᱩᱴᱟᱹ ᱟᱨ ᱟᱨᱟᱣ ᱠᱮᱫᱼᱟᱭ ᱦᱚᱴᱚᱜ ᱨᱮ᱾ ᱢᱮᱱᱠᱷᱟᱱ ᱧᱮᱞ ᱧᱮᱞ ᱛᱮ ᱵᱟᱦᱟ ᱢᱟᱹᱭ ᱛᱮ ᱦᱟᱹᱥᱤᱫ ᱮᱱᱟ ᱦᱚᱴᱚᱜ ᱨᱮᱱᱟᱜ ᱛᱟᱨᱟ ᱟᱧᱪᱟᱨ ᱵᱟᱦᱟ ᱢᱟᱞᱟ᱾ ᱞᱟᱲᱮᱭᱟ ᱫᱟᱨᱮ ᱵᱩᱴᱟᱹ ᱨᱮᱱᱟᱜ ᱰᱟᱹᱨ ᱨᱮ ᱵᱟᱦᱟ ᱢᱟᱹᱭ ᱫᱚᱭ ᱟᱠᱟᱭᱮᱱᱟ᱾ ᱡᱤᱣᱤ ᱢᱤᱨᱩ ᱦᱚᱸ ᱯᱷᱟᱨᱠᱟ ᱚᱰᱚᱠ ᱮᱱᱟ ᱡᱟᱭᱡᱩᱜᱽ ᱞᱟᱹᱜᱤᱫ ᱦᱚᱲᱢᱚ ᱠᱷᱟᱧᱪᱟᱨ ᱠᱷᱚᱱ᱾ ᱠᱷᱟᱱ ᱜᱮ ᱥᱮᱨᱢᱟ ᱨᱮ ᱵᱤᱡᱽᱞᱤ ᱥᱟᱶᱛᱮ ᱦᱩᱰᱩᱨ ᱥᱟᱰᱮᱭᱮᱱᱟ᱾ ᱵᱟᱦᱟ ᱢᱟᱹᱭ ᱡᱤᱭᱚᱱ ᱠᱷᱮᱞᱳᱸᱰ ᱫᱚ ᱛᱟᱨᱟ ᱟᱧᱪᱟᱨ ᱞᱮᱠᱟ ᱛᱟᱨᱟ ᱨᱮᱜᱮ ᱢᱩᱪᱟᱹᱫ ᱮᱱᱟ᱾ ᱮᱱᱠᱷᱟᱱ ᱱᱚᱰᱮ ᱱᱚᱣᱟ ᱠᱟᱹᱦᱱᱤ ᱫᱚ ᱱᱚᱰᱮ ᱜᱮ᱾